ᱡᱚᱦᱟᱨ ᱜᱮ ᱜᱟᱛᱮ ᱠᱚ, ᱜᱚᱡ ᱦᱚᱲ ᱛᱚᱯᱟ ᱠᱷᱚᱱ ᱵᱮᱨᱮᱫ ᱨᱩᱣᱟᱹᱲ ᱠᱟᱛᱮ ᱡᱤᱣᱮᱫ ᱮᱱᱟᱭ᱾ ᱜᱟᱛᱮ ᱠᱚ, ᱱᱚᱣᱟ ᱜᱷᱟᱴᱱᱟ ᱚᱠᱟ ᱨᱮᱱᱟᱜ ᱠᱟᱱᱟ ᱟᱨ ᱪᱮᱫ ᱢᱟᱢᱞᱟ ᱠᱟᱱᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱮᱦᱮᱧᱟᱜ ᱱᱚᱣᱟ ᱵᱷᱤᱰᱤᱭᱳ ᱨᱮ᱾ ᱜᱟᱛᱮ ᱠᱚ, ᱜᱚᱡ ᱦᱚᱲ ᱜᱚᱡ ᱮᱱᱟᱭ, ᱛᱚᱯᱟ ᱠᱟᱫᱮᱭᱟ ᱠᱚ, ᱟᱨᱦᱚᱸ ᱩᱱᱤ ᱫᱚ ᱠᱩᱪ ᱫᱤᱱ ᱵᱟᱫ ᱵᱮᱨᱮᱫ ᱠᱟᱛᱮ ᱟᱨᱦᱚᱸ ᱩᱱᱠᱩᱣᱟᱜ ᱚᱲᱟᱜ ᱮ ᱨᱩᱣᱟᱹᱲ ᱪᱟᱞᱟᱜ ᱠᱟᱱᱟ᱾ ᱜᱟᱛᱮ ᱠᱚ, ᱡᱟᱵ ᱟᱛᱳ ᱨᱮᱱ ᱦᱚᱲ ᱠᱚ ᱧᱮᱞᱮ ᱠᱟᱱᱟ, ᱛᱚ ᱵᱩᱡᱷᱟᱹᱣ ᱫᱟᱲᱮᱭᱟᱜᱼᱟ ᱵᱚᱱ ᱩᱱᱠᱩ ᱪᱮᱫ ᱞᱮᱠᱟ ᱠᱚ ᱥᱚᱪᱮᱫ ᱛᱟᱦᱮᱱᱟ᱾ ᱢᱮᱱ ᱫᱟᱲᱮᱭᱟᱜᱼᱟ ᱵᱚᱱ ᱢᱤᱫᱴᱮᱡ ᱵᱚᱸᱜᱟ ᱞᱮᱠᱟ ᱩᱱᱤ ᱫᱚ ᱟᱛᱳ ᱦᱚᱲ ᱴᱷᱮᱡ ᱡᱟᱵᱮ ᱪᱟᱞᱟᱣ ᱮᱱᱟ, ᱛᱚ ᱡᱚᱛᱚ ᱦᱚᱲ ᱦᱟᱱᱛᱮ ᱱᱟᱛᱮ ᱫᱟᱹᱲ ᱠᱚ ᱥᱴᱟᱨᱴ ᱠᱮᱫᱟ᱾ ᱟᱨ ᱪᱮᱫᱟᱜ ᱵᱟᱢ ᱫᱟᱹᱲᱟ? ᱪᱮᱫᱟᱜ ᱥᱮ ᱢᱤᱫᱴᱮᱡ ᱜᱚᱡ ᱦᱚᱲ ᱛᱚᱯᱟ ᱠᱷᱚᱱ ᱪᱤᱠᱟᱛᱮ ᱡᱤᱣᱮᱫ ᱨᱩᱣᱟᱹᱲ ᱮᱱᱟᱭ? ᱱᱚᱣᱟ ᱫᱚ ᱜᱟᱛᱮ ᱠᱚ ᱢᱤᱫᱴᱮᱡ ᱯᱷᱤᱞᱢ ᱨᱮᱱᱟᱜ ᱥᱴᱳᱨᱤ ᱠᱷᱚᱱ ᱠᱚᱭ ᱠᱚᱢ ᱫᱚ ᱵᱟᱹᱱᱩᱜᱼᱟ᱾ ᱱᱚᱝᱠᱟ ᱫᱚ ᱟᱵᱚ ᱡᱟᱫᱟᱛᱟᱨ ᱯᱷᱤᱞᱢ ᱨᱮᱵᱚᱱ ᱧᱮᱞ ᱛᱟᱦᱮᱱᱟ, ᱞᱮᱠᱤᱱ ᱱᱚᱣᱟ ᱫᱚ ᱨᱤᱭᱮᱞ ᱜᱷᱟᱴᱱᱟ ᱠᱟᱱᱟ᱾ ᱚᱠᱟ ᱨᱮᱱᱟᱜ ᱜᱷᱟᱴᱱᱟ ᱠᱟᱱᱟ, ᱫᱮᱞᱟ ᱜᱟᱛᱮ ᱠᱚ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱡᱷᱟᱲᱠᱷᱚᱸᱰ ᱨᱮᱱᱟᱜ ᱢᱤᱫᱴᱮᱡ ᱡᱤᱞᱟ, ᱡᱟᱦᱟᱸ ᱡᱤᱞᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱷᱩᱸᱴᱤ᱾ ᱠᱷᱩᱸᱴᱤ ᱡᱤᱞᱟ ᱨᱮᱱᱟᱜ ᱢᱤᱫᱴᱮᱡ ᱟᱛᱳ ᱢᱮᱱᱟᱜᱼᱟ ᱜᱟᱛᱮ ᱠᱚ, ᱡᱟᱦᱟᱸ ᱟᱛᱳ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱛᱨᱟᱴᱚᱞᱤ᱾ ᱯᱟᱛᱨᱟᱴᱚᱞᱤ ᱟᱛᱳ ᱨᱮᱱ ᱜᱮ ᱵᱤᱥᱨᱟᱢ ᱢᱩᱱᱰᱟ, ᱡᱟᱦᱟᱸ ᱫᱚ ᱢᱤᱫ ᱫᱤᱱ ᱵᱟᱯᱞᱟ ᱡᱚᱢᱮ ᱪᱟᱞᱟᱣ ᱞᱮᱱᱟ, ᱟᱨ ᱵᱟᱯᱞᱟ ᱚᱲᱟᱜ ᱡᱟᱵᱮ ᱥᱮᱱ ᱮᱱᱟ, ᱟᱨ ᱚᱱᱛᱮ ᱠᱷᱚᱱ ᱜᱮ ᱩᱱᱤ ᱫᱚᱭ ᱜᱟᱭᱮᱵ ᱮᱱᱟ, ᱦᱮᱡ ᱜᱮ ᱵᱟᱭ ᱦᱮᱡ ᱨᱩᱣᱟᱹᱲ ᱞᱮᱱᱟ᱾ ᱜᱟᱛᱮ ᱠᱚ, ᱦᱟᱸᱰᱮ ᱱᱟᱸᱰᱮ ᱯᱮᱲᱟ ᱚᱲᱟᱜ ᱦᱟᱨᱮᱠ ᱡᱟᱭᱜᱟ ᱨᱮᱠᱚ ᱯᱟᱸᱡᱟ ᱠᱮᱫᱮᱭᱟ, ᱞᱮᱠᱤᱱ ᱩᱱᱤᱭᱟᱜ ᱟᱛᱟ ᱯᱟᱛᱟ ᱚᱠᱟ ᱨᱮᱜᱮ ᱵᱟᱝ ᱪᱟᱞᱟᱣ ᱮᱱᱟ᱾ ᱚᱸᱰᱮ ᱨᱮᱱ ᱦᱚᱲ ᱠᱚ ᱟᱠᱵᱟᱠᱟᱣ ᱮᱱᱟ ᱠᱤ ᱱᱩᱭ ᱚᱠᱟᱭᱮᱱᱟᱭ᱾ ᱯᱩᱞᱤᱥ ᱯᱨᱚᱥᱟᱥᱚᱱ ᱴᱷᱮᱱ ᱨᱤᱯᱳᱨᱴ ᱠᱚ ᱮᱢ ᱠᱮᱫᱟ, ᱞᱮᱠᱤᱱ ᱜᱟᱛᱮ ᱠᱚ, ᱠᱩᱪ ᱫᱤᱱ ᱵᱟᱫ ᱢᱤᱫᱴᱮᱡ ᱜᱚᱡ ᱦᱚᱲᱟᱜ ᱦᱚᱲᱢᱚ ᱚᱱᱟ ᱟᱥᱯᱟᱥ ᱮᱨᱤᱭᱟ ᱨᱮᱜᱮ ᱢᱤᱫᱴᱮᱡ ᱵᱟᱸᱫᱷ ᱟᱲᱮ ᱨᱮ ᱧᱟᱢᱚᱜ ᱠᱟᱱᱟ᱾ ᱡᱟᱵ ᱜᱚᱡ ᱦᱚᱲᱟᱜ ᱦᱚᱲᱢᱚ ᱧᱟᱢᱚᱜ ᱠᱟᱱᱟ, ᱛᱚ ᱚᱱᱟ ᱮᱞᱟᱠᱟ ᱨᱮ ᱯᱩᱨᱟᱹ ᱥᱟᱱᱥᱟᱱᱤ ᱱᱤᱭᱩᱡᱽ ᱯᱷᱟᱹᱭᱞᱟᱹᱜ ᱠᱟᱱᱟ᱾ ᱥᱮᱸᱜᱮᱞ ᱞᱮᱠᱟ ᱱᱚᱣᱟ ᱠᱷᱚᱵᱚᱨ ᱠᱷᱩᱸᱴᱤ ᱨᱮᱱ ᱡᱟᱦᱟᱸ ᱯᱟᱛᱨᱟᱴᱚᱞᱤ ᱟᱛᱳ ᱦᱚᱲ ᱠᱚ ᱛᱟᱦᱮᱸ ᱞᱮᱱᱟ, ᱩᱱᱠᱩ ᱠᱚ ᱵᱟᱲᱟᱭ ᱠᱮᱫᱟ ᱟᱨ ᱩᱱᱠᱩ ᱦᱚᱲ ᱫᱟᱹᱲ ᱠᱟᱛᱮ ᱠᱚ ᱦᱮᱡ ᱮᱱᱟ᱾ ᱩᱱᱠᱩ ᱨᱮᱱ ᱚᱲᱟᱜ ᱦᱚᱲ, ᱵᱤᱥᱨᱟᱢ ᱢᱩᱱᱰᱟ ᱨᱮᱱ ᱚᱲᱟᱜ ᱦᱚᱲ ᱦᱮᱡ ᱮᱱᱟ ᱠᱚ ᱟᱨ ᱧᱮᱞᱛᱮ ᱩᱱᱤ ᱚᱱᱠᱟ ᱜᱮᱠᱚ ᱢᱮᱱ ᱠᱮᱫᱟ ᱠᱤ ᱱᱩᱭ ᱫᱚ ᱵᱤᱥᱨᱟᱢ ᱢᱩᱱᱰᱟ ᱠᱟᱱ ᱜᱮᱭᱟᱭ᱾ ᱤᱱᱟᱹᱜ ᱜᱮ ᱩᱥᱩᱞ, ᱩᱱᱟᱹᱜ ᱜᱮ ᱚᱱᱠᱟ ᱜᱮ ᱢᱮᱫ ᱢᱩᱴᱷᱟᱹᱱ, ᱦᱟᱨᱮᱠ ᱪᱤᱡᱽ ᱛᱮ ᱩᱱᱤ ᱫᱚ ᱵᱟᱠᱚ ᱢᱮᱱ ᱫᱟᱲᱮᱭᱟᱫᱟ ᱠᱤ ᱱᱩᱭ ᱫᱚ ᱟᱞᱮ ᱨᱮᱱ ᱦᱚᱲᱮ ᱵᱟᱝ ᱠᱟᱱᱟ᱾ ᱩᱱᱠᱩ ᱠᱚ ᱢᱮᱱ ᱠᱮᱫᱟ ᱱᱩᱭ ᱫᱚ ᱟᱞᱮ ᱨᱮᱱ ᱵᱤᱥᱨᱟᱢ ᱢᱩᱱᱰᱟ ᱠᱟᱱ ᱜᱮᱭᱟᱭ, ᱟᱨ ᱩᱱᱤ ᱤᱫᱤ ᱠᱟᱛᱮ ᱜᱟᱛᱮ ᱠᱚ ᱛᱚᱯᱟ ᱠᱮᱫᱮᱭᱟ ᱠᱚ ᱯᱩᱞᱤᱥ ᱯᱨᱚᱥᱟᱥᱚᱱᱟᱜ ᱢᱚᱛᱞᱚᱵ ᱱᱚᱡᱚᱨ ᱨᱮ ᱛᱟᱦᱮᱸ ᱠᱟᱛᱮ᱾ ᱞᱮᱠᱤᱱ ᱜᱟᱛᱮ ᱠᱚ, ᱟᱹᱰᱤ ᱢᱟᱨᱟᱝ ᱴᱩᱭᱤᱥᱴ ᱫᱚ ᱛᱟᱵ ᱦᱤᱡᱩᱜ ᱠᱟᱱᱟ, ᱡᱟᱵ ᱠᱩᱪ ᱫᱤᱱ ᱵᱟᱫ, ᱢᱤᱫ ᱥᱚᱯᱛᱟᱦ ᱵᱟᱫ, ᱟᱪᱟᱱᱚᱠ ᱢᱤᱫᱴᱮᱡ ᱚᱲᱟᱜ ᱨᱮᱱᱟᱜ ᱫᱟᱨᱣᱟᱡᱟ ᱠᱷᱟᱴᱠᱷᱟᱴᱟᱜ ᱠᱟᱱᱟ, ᱟᱨ ᱡᱟᱵ ᱚᱱᱟ ᱫᱟᱨᱣᱟᱡᱟᱭ ᱡᱷᱤᱡ ᱮᱫᱟ, ᱛᱚ ᱩᱱᱤ ᱵᱤᱥᱨᱟᱢ ᱢᱩᱱᱰᱟ ᱨᱮᱱ ᱠᱩᱲᱤ ᱜᱮ ᱛᱟᱦᱮᱸ ᱞᱮᱱᱟᱭ᱾ ᱟᱨ ᱡᱟᱵ ᱚᱱᱟ ᱚᱲᱟᱜ ᱮ ᱡᱷᱤᱡ ᱠᱮᱫᱟ, ᱛᱚ ᱟᱪᱟᱱᱚᱠ ᱮ ᱧᱮᱞᱮ ᱠᱟᱱᱟ ᱟᱡ ᱵᱟᱵᱟ᱾ ᱜᱟᱛᱮ ᱠᱚ, ᱛᱤᱱᱟᱹᱜ ᱵᱚᱛᱚᱨ ᱨᱮᱱᱟᱜ ᱠᱟᱛᱷᱟ᱾ ᱟᱨᱦᱚᱸ ᱩᱱᱤ ᱫᱚ ᱚᱲᱟᱜ ᱮ ᱫᱟᱹᱲ ᱵᱚᱞᱚᱭᱮᱱᱟ ᱟᱨ ᱢᱤᱫ ᱜᱷᱟᱹᱲᱤ ᱥᱚᱪ ᱠᱮᱫᱟᱭ ᱠᱤ ᱟᱹᱠᱷᱤᱨ ᱪᱤᱠᱟᱛᱮ ᱱᱚᱣᱟ ᱫᱚ ᱦᱩᱭᱱᱟ, ᱤᱧ ᱵᱟᱵᱟ ᱪᱤᱠᱟᱛᱮ ᱡᱤᱣᱮᱫ ᱨᱩᱣᱟᱹᱲ ᱮᱱᱟᱭ, ᱪᱤᱠᱟᱛᱮ ᱱᱩᱭ ᱫᱚ, ᱱᱩᱭ ᱢᱟᱞᱮ ᱛᱚᱯᱟᱣ ᱠᱟᱫᱮ, ᱱᱩᱭ ᱢᱟ ᱡᱤᱣᱤ ᱪᱟᱞᱟᱣ ᱠᱟᱱ ᱛᱟᱭ, ᱱᱩᱭ ᱪᱤᱠᱟᱛᱮ ᱣᱟᱯᱟᱥ ᱮ ᱨᱩᱣᱟᱹᱲ ᱮᱱᱟ? ᱜᱟᱛᱮ ᱠᱚ, ᱟᱹᱰᱤ ᱢᱟᱨᱟᱝ ᱥᱟᱣᱟᱞ ᱩᱱᱤᱭᱟᱜ ᱤᱭᱟᱹᱨᱮ, ᱡᱤᱣᱤ ᱨᱮ ᱪᱟᱞᱟᱜ ᱠᱟᱱ ᱛᱟᱦᱮᱱᱟ᱾ ᱟᱭᱢᱟ ᱜᱟᱱ ᱦᱚᱲ ᱠᱚ ᱵᱚᱛᱚᱨ ᱠᱟᱱ ᱛᱟᱦᱮᱱᱟ, ᱞᱮᱠᱤᱱ ᱯᱷᱤᱨ ᱵᱷᱤ ᱦᱤᱢᱢᱚᱛ ᱫᱷᱚᱨᱟᱣ ᱠᱟᱛᱮ ᱩᱱᱤ ᱵᱟᱦᱟᱨᱮ ᱩᱰᱩᱠ ᱮᱱᱟ ᱟᱨᱮ ᱠᱩᱞᱤ ᱠᱮᱫᱮᱭᱟ, "ᱵᱟᱵᱟ, ᱟᱢ ᱫᱚᱢ ᱵᱟᱵᱟ ᱠᱟᱱ ᱜᱮᱭᱟ?" ᱛᱟᱵ ᱩᱱᱤ ᱢᱮᱱᱫᱟ, "ᱦᱮᱸ, ᱤᱧ ᱫᱚᱧ ᱵᱟᱵᱟ ᱠᱟᱱ ᱜᱮᱭᱟ᱾ ᱟᱨ ᱟᱯᱮ ᱢᱟ ᱵᱚᱞᱮ ᱤᱧ ᱫᱚᱯᱮ ᱪᱤᱠᱟᱹᱣ ᱠᱟᱹᱫᱤᱧᱟ, ᱛᱚᱯᱟᱣ ᱠᱟᱹᱫᱤᱧᱟ ᱯᱮ ᱥᱮ ᱪᱮᱫ? ᱜᱚᱡ ᱠᱟᱹᱫᱤᱧᱟ ᱯᱮ, ᱜᱚᱡ ᱯᱮ ᱢᱚᱱᱮᱭᱮᱫᱤᱧᱟ, ᱤᱧ ᱫᱚ ᱵᱟᱹᱧ ᱜᱚᱡ ᱠᱟᱱᱟ᱾" ᱜᱟᱛᱮ ᱠᱚ, ᱚᱱᱟ ᱟᱛᱳ ᱨᱮ ᱡᱟᱵᱮ ᱵᱚᱞᱚᱭᱮᱱᱟ ᱥᱮ, ᱛᱚ ᱟᱭᱢᱟ ᱦᱚᱲ ᱠᱚ ᱱᱚᱣᱟ ᱧᱮᱞ ᱠᱟᱛᱮ ᱠᱚ ᱫᱟᱹᱲ ᱠᱮᱫᱟ, ᱱᱚᱝᱠᱟ ᱢᱮᱥᱚᱡᱽ ᱠᱟᱛᱮ ᱠᱚ ᱫᱟᱹᱲ ᱠᱮᱫᱟ ᱠᱤ ᱩᱱᱤ ᱫᱚ ᱵᱚᱸᱜᱟ ᱠᱟᱱᱟ᱾ ᱡᱟᱵ ᱟᱡ ᱨᱮᱱ ᱡᱟᱦᱟᱸ ᱵᱮᱴᱤᱭᱟᱜ ᱚᱲᱟᱜ ᱮ ᱪᱟᱞᱟᱣ ᱮᱱᱟ, ᱩᱱᱤ ᱦᱚᱸ ᱟᱹᱰᱤ ᱵᱚᱛᱚᱨ ᱮᱱᱟᱭ᱾ ᱟᱨ ᱚᱸᱰᱮ ᱯᱷᱟᱭᱱᱟᱞᱤ ᱞᱟᱹᱭᱟᱫ ᱠᱚᱣᱟᱭ ᱠᱤ ᱱᱚᱝᱠᱟ ᱱᱚᱝᱠᱟ ᱤᱧ ᱫᱚ ᱮᱴᱟᱜ ᱥᱮᱫ ᱤᱧ ᱪᱟᱞᱟᱣ ᱞᱮᱱᱟ᱾ ᱫᱟᱨᱟᱥᱚᱞ ᱠᱟᱛᱷᱟᱭ ᱞᱟᱹᱭ ᱠᱮᱫᱟ ᱠᱤ ᱚᱸᱰᱮ ᱠᱷᱚᱱ ᱠᱷᱩᱸᱴᱤ ᱠᱷᱚᱱ 70 ᱠᱤᱞᱳᱢᱤᱴᱟᱨ ᱡᱷᱟᱹᱞ ᱨᱟᱢᱜᱚᱲ ᱡᱤᱞᱟ ᱨᱮ ᱵᱟᱯᱞᱟ ᱡᱚᱢᱮ ᱪᱟᱞᱟᱣ ᱞᱮᱱᱟ᱾ ᱩᱱᱤ ᱫᱚ ᱫᱟᱬᱟ ᱫᱟᱬᱟ ᱛᱮ ᱟᱫ ᱮᱱᱟᱭ, ᱚᱠᱟ ᱜᱮ ᱵᱟᱭ ᱵᱩᱡᱷᱟᱹᱣ ᱧᱟᱢ ᱫᱟᱲᱮᱭᱟᱜ ᱠᱟᱱ ᱛᱟᱦᱮᱱᱟ᱾ ᱟᱨ ᱚᱱᱟᱛᱮ ᱩᱱᱤᱭᱟᱜ ᱠᱳᱭ ᱠᱷᱳᱡᱽᱵᱤᱱ ᱭᱟ ᱟᱛᱟ ᱯᱟᱛᱟ ᱵᱟᱝ ᱯᱟᱛᱟ ᱪᱟᱞᱟᱜ ᱠᱟᱱ ᱛᱟᱦᱮᱱᱟ, ᱪᱮᱫᱟᱜ ᱥᱮ ᱩᱱᱤ ᱴᱷᱮᱱ ᱠᱷᱚᱱ ᱢᱳᱵᱟᱭᱤᱞ ᱦᱚᱸ ᱵᱟᱝ ᱛᱟᱦᱮᱸ ᱞᱮᱱᱟ᱾ ᱜᱟᱛᱮ ᱠᱚ, ᱡᱟᱵ ᱱᱚᱣᱟ ᱠᱚ ᱡᱚᱛᱚ ᱠᱟᱛᱷᱟᱭ ᱞᱟᱹᱭ ᱥᱚᱫᱚᱨ ᱠᱮᱫᱟ, ᱛᱟᱵ ᱟᱹᱰᱤ ᱢᱟᱨᱟᱝ ᱥᱟᱣᱟᱞ ᱦᱮᱡ ᱮᱱᱟ ᱯᱩᱞᱤᱥ ᱯᱨᱚᱥᱟᱥᱚᱱ ᱴᱷᱮᱱ ᱠᱤ ᱴᱷᱤᱠ ᱜᱮᱭᱟ, ᱱᱩᱭ ᱠᱟᱱ ᱜᱮᱭᱟᱭ ᱵᱤᱥᱨᱟᱢ ᱢᱩᱱᱰᱟ, ᱞᱮᱠᱤᱱ ᱡᱟᱦᱟᱸᱭ ᱵᱚᱱ ᱛᱚᱯᱟ ᱠᱮᱫᱮ, ᱩᱱᱤ ᱫᱚ ᱚᱠᱚᱭ ᱠᱟᱱᱟ? ᱡᱟᱦᱟᱸᱭ ᱵᱚᱱ ᱛᱚᱯᱟ ᱠᱮᱫᱮ, ᱩᱱᱤ ᱫᱚ ᱚᱠᱚᱭ ᱠᱟᱱᱟ? ᱟᱹᱰᱤ ᱢᱟᱨᱟᱝ ᱥᱟᱣᱟᱞ᱾ ᱟᱹᱠᱷᱤᱨ ᱪᱤᱠᱟᱛᱮ ᱵᱤᱥᱨᱟᱢ ᱢᱩᱱᱰᱟ ᱢᱚᱛᱞᱚᱵ ᱢᱮᱱ ᱠᱟᱛᱮ ᱱᱩᱭ ᱫᱚᱵᱚᱱ ᱛᱚᱯᱟ ᱠᱮᱫᱮᱭᱟ? ᱜᱟᱛᱮ ᱠᱚ, ᱡᱟᱦᱟᱸ ᱩᱱᱤ ᱛᱚᱯᱟ ᱠᱟᱫᱮ ᱦᱚᱲ, ᱩᱱᱤ ᱱᱤᱛᱚᱜ ᱯᱷᱤᱨ ᱛᱮ ᱚᱱᱟ ᱛᱚᱯᱟ ᱠᱷᱚᱱ ᱩᱰᱩᱠ ᱦᱩᱭᱩᱜ ᱛᱟᱠᱚᱣᱟ᱾ ᱩᱰᱩᱠ ᱠᱟᱛᱮ ᱵᱟᱫ ᱩᱱᱤᱭᱟᱜ DNA ᱠᱚ ᱴᱮᱥᱴᱟ, ᱩᱥᱠᱮ ᱵᱟᱫ ᱠᱚ ᱵᱟᱲᱟᱭᱟ ᱠᱤ ᱱᱩᱭ ᱫᱚ ᱟᱹᱠᱷᱤᱨ ᱚᱠᱚᱭ ᱛᱟᱦᱮᱸ ᱞᱮᱱᱟ᱾ ᱜᱟᱛᱮ ᱠᱚ, ᱱᱚᱝᱠᱟᱱᱟᱜ ᱜᱷᱟᱴᱱᱟ ᱫᱚ ᱟᱵᱚ ᱥᱤᱨᱯ ᱟᱨ ᱥᱤᱨᱯ ᱯᱷᱤᱞᱢ ᱨᱮᱵᱚᱱ ᱧᱮᱞ ᱠᱟᱜ ᱛᱟᱦᱮᱱᱟ, ᱞᱮᱠᱤᱱ ᱱᱚᱣᱟ ᱠᱷᱩᱸᱴᱤ ᱨᱮᱱᱟᱜ ᱡᱟᱦᱟᱸ ᱱᱚᱣᱟ ᱜᱷᱟᱴᱱᱟ ᱦᱮᱡ ᱮᱱᱟ, ᱡᱚᱛᱚ ᱦᱚᱲ ᱫᱤᱞ ᱫᱮᱦᱞᱟᱣ ᱜᱚᱫ ᱠᱟᱜ ᱛᱟᱠᱚᱣᱟᱭ᱾ ᱜᱟᱛᱮ ᱠᱚ, ᱜᱚᱡ ᱮᱱᱟ, ᱚᱱᱟ ᱫᱚ ᱠᱳᱭ ᱢᱟᱨᱟᱝ ᱪᱤᱡᱽ ᱵᱟᱝ ᱠᱟᱱᱟ᱾ ᱦᱚᱲ ᱵᱚᱱ ᱨᱳᱡᱽ ᱦᱤᱞᱳᱜ ᱵᱚᱱ ᱜᱚᱡᱚᱜ ᱵᱚᱱ ᱟᱸᱡᱚᱢᱮᱫ ᱠᱚᱜᱮᱭᱟ, ᱞᱮᱠᱤᱱ ᱱᱚᱰᱮ ᱢᱤᱫᱴᱮᱱ ᱱᱟᱭᱟ ᱢᱤᱥᱴᱤᱨᱤᱭᱟᱥ ᱪᱤᱡᱽ ᱦᱮᱡ ᱮᱱᱟ᱾ ᱱᱚᱣᱟ ᱟᱹᱰᱤ ᱢᱟᱨᱟᱝ ᱪᱤᱡᱽ ᱠᱟᱱᱟ ᱜᱟᱛᱮ ᱠᱚ, ᱡᱟᱦᱟᱸ ᱫᱚ ᱯᱩᱨᱟᱹ ᱯᱟᱛᱨᱟ ᱴᱚᱞᱤ ᱠᱷᱩᱸᱴᱤ ᱨᱮᱱ, ᱢᱚᱛᱞᱚᱵ ᱡᱟᱦᱟᱸ ᱛᱤᱱᱟᱹᱜ ᱜᱮ ᱦᱚᱲ ᱠᱚ ᱛᱟᱦᱮᱸ ᱞᱮᱱᱟ, ᱟᱹᱫᱤᱵᱟᱹᱥᱤ ᱠᱚ ᱛᱟᱦᱮᱸ ᱞᱮᱱᱟ, ᱡᱚᱛᱚ ᱜᱮ ᱞᱟᱦᱟ ᱞᱟᱦᱟ ᱫᱚ ᱡᱟᱵ ᱩᱱᱤ ᱟᱛᱳ ᱨᱮ ᱵᱚᱞᱚᱜ ᱠᱟᱱ ᱛᱟᱦᱮᱱᱟ ᱥᱮ, ᱛᱚ ᱥᱟᱱᱟᱢ ᱜᱤᱫᱽᱨᱟᱹ ᱠᱚ ᱥᱮ ᱢᱟᱨᱟᱝ ᱢᱟᱨᱟᱝ ᱵᱟᱵᱟ ᱛᱟᱠᱚ ᱠᱚ ᱧᱮᱞ ᱠᱟᱛᱮ ᱠᱚ ᱢᱮᱱᱮᱫ ᱛᱟᱦᱮᱱᱟ, "ᱟᱨᱮ ᱵᱷᱟᱭ, ᱫᱮᱞᱟ ᱱᱤᱛᱚᱜ ᱫᱚ ᱫᱟᱹᱲ ᱨᱮᱱᱟᱜ ᱴᱟᱭᱤᱢ ᱦᱮᱡ ᱠᱟᱱᱟ, ᱱᱤᱛᱚᱜ ᱫᱚ ᱟᱵᱚᱣᱟᱜ ᱠᱷᱟᱨᱟᱯ ᱴᱟᱭᱤᱢ ᱦᱮᱡ ᱠᱟᱱᱟ, ᱵᱟᱹᱲᱤᱡ ᱴᱟᱭᱤᱢ ᱦᱮᱡ ᱠᱟᱱᱟ, ᱪᱮᱫᱟᱜ ᱥᱮ ᱧᱮᱞᱮ ᱠᱟᱱᱟ ᱯᱮ ᱚᱠᱚᱭᱮ ᱦᱤᱡᱩᱜ ᱠᱟᱱᱟ?" ᱪᱮᱫᱟᱜ ᱥᱮ ᱜᱟᱛᱮ ᱠᱚ, ᱟᱵᱚ ᱟᱛᱳ ᱥᱚᱢᱟᱡᱽ ᱨᱮᱫᱚ, ᱟᱵᱚ ᱟᱛᱳ ᱫᱤᱥᱚᱢ ᱨᱮᱫᱚ ᱟᱜᱟᱨ ᱡᱟᱦᱟᱸᱭ ᱦᱚᱲ ᱵᱚᱱ ᱛᱚᱯᱟᱭᱮᱫ ᱠᱚᱣᱟ ᱥᱮ, ᱛᱚ ᱩᱱᱤ ᱫᱚ ᱟᱵᱚ ᱫᱚ ᱯᱩᱨᱟᱹ ᱠᱚᱢᱯᱞᱤᱴᱞᱤ ᱵᱚᱱ ᱵᱟᱲᱟᱭ ᱫᱟ ᱠᱤ ᱩᱱᱤ ᱫᱚ ᱱᱤᱛᱚᱜ ᱫᱚ ᱱᱚᱰᱮ ᱵᱟᱹᱱᱩᱭᱟ᱾ ᱟᱨ ᱡᱟᱵ ᱵᱤ ᱩᱱᱤ ᱨᱩᱣᱟᱹᱲᱚᱜᱼᱟᱭ, ᱛᱚ ᱥᱤᱨᱯ ᱩᱱᱤ ᱫᱚ ᱵᱚᱸᱜᱟ ᱨᱩᱯ ᱨᱮᱜᱮ ᱨᱩᱣᱟᱹᱲᱚᱜᱼᱟᱭ᱾ ᱟᱨ ᱱᱚᱣᱟ ᱠᱚ ᱪᱤᱡᱽ ᱟᱵᱚ ᱴᱷᱮᱱ ᱢᱤᱫᱴᱮᱱ ᱵᱤᱞᱤᱯ ᱥᱤᱥᱴᱮᱢ ᱢᱮᱱᱟᱜᱼᱟ, ᱡᱟᱦᱟᱸᱛᱮ ᱟᱵᱚ ᱱᱚᱝᱠᱟ ᱵᱚᱱ ᱥᱳᱪ ᱫᱟ᱾ ᱞᱮᱠᱤᱱ ᱜᱟᱛᱮ ᱠᱚ, ᱱᱚᱣᱟ ᱠᱟᱛᱷᱟ ᱫᱚ ᱢᱤᱫᱴᱮᱱ ᱜᱟᱞᱟᱛ ᱦᱩᱭᱱᱟ᱾ ᱟᱨ ᱡᱟᱦᱟᱸ ᱟᱵᱚ ᱵᱚᱱ ᱧᱮᱞ ᱠᱮᱫᱟ ᱯᱟᱛᱨᱟ ᱴᱚᱞᱤ ᱨᱮ, ᱱᱚᱣᱟ ᱫᱚ ᱨᱤᱭᱮᱞ ᱞᱟᱭᱤᱯᱷ ᱜᱷᱟᱴᱱᱟ ᱠᱟᱱᱟ᱾ ᱜᱟᱛᱮ ᱠᱚ, ᱯᱩᱞᱤᱥ ᱯᱨᱚᱥᱟᱥᱚᱱ ᱞᱟᱹᱜᱤᱫ ᱟᱹᱰᱤ ᱢᱟᱨᱟᱝ ᱪᱮᱞᱮᱧᱡᱽ ᱵᱮᱱᱟᱣ ᱮᱱᱟ᱾ ᱟᱨ ᱱᱚᱣᱟ ᱤᱫᱤ ᱠᱟᱛᱮ ᱦᱮᱢᱚᱱᱛ ᱥᱚᱨᱮᱱ, ᱡᱟᱦᱟᱸ ᱫᱚ ᱟᱵᱚᱣᱟᱜ ᱡᱷᱟᱲᱠᱷᱚᱸᱰ ᱨᱮᱱ ᱢᱩᱠᱷᱭᱚᱢᱚᱱᱛᱨᱤ ᱠᱟᱱᱟᱭ ᱥᱨᱤ ᱦᱮᱢᱚᱱᱛ ᱥᱚᱨᱮᱱ, ᱩᱱᱤ ᱦᱚᱸ ᱟᱭᱢᱟ ᱜᱟᱱ ᱯᱩᱞᱤᱥ ᱯᱨᱚᱥᱟᱥᱚᱱ ᱟᱨ ᱟᱫᱮᱥ ᱮ ᱮᱢᱟᱜ ᱠᱚᱣᱟ, ᱚᱸᱰᱮ ᱨᱮᱱ ᱰᱤᱥᱤ ᱟᱫᱮᱥ ᱮ ᱮᱢᱟᱜ ᱠᱚᱣᱟ ᱠᱤ ᱩᱱᱤᱭᱟᱜ ᱡᱟᱦᱟᱸᱭ ᱯᱮ ᱛᱚᱯᱟ ᱟᱠᱟᱫᱮᱭᱟ, ᱩᱱᱤ ᱛᱚᱯᱟ ᱦᱚᱲ ᱟᱨᱦᱚᱸ ᱩᱰᱩᱠ ᱦᱩᱭᱩᱜᱼᱟ, ᱩᱱᱤᱭᱟᱜ ᱰᱤᱮᱱᱮ ᱴᱮᱥᱴ ᱦᱩᱭᱩᱜᱼᱟ, ᱩᱱᱤ ᱚᱠᱚᱭ ᱠᱟᱱᱟᱭ, ᱚᱠᱟᱴᱟᱜ ᱯᱷᱮᱢᱤᱞᱤ ᱠᱷᱚᱱᱮ ᱵᱤᱞᱚᱝ ᱫᱟ, ᱪᱮᱠᱟᱛᱮ ᱩᱱᱤ ᱪᱮᱠᱟᱭᱮᱱᱟᱭ, ᱡᱚᱛᱚᱣᱟᱜ ᱪᱤᱡᱽ ᱨᱤᱯᱳᱨᱴ ᱮᱢᱚᱜ ᱦᱩᱭᱩᱜ ᱛᱟᱠᱚᱣᱟ, ᱯᱩᱞᱤᱥ ᱯᱨᱚᱥᱟᱥᱚᱱ ᱡᱚᱵᱟᱵ ᱮᱢᱚᱜ ᱦᱩᱭᱩᱜ ᱛᱟᱠᱚᱣᱟ ᱠᱤ ᱟᱹᱠᱷᱤᱨ ᱯᱩᱞᱤᱥ ᱯᱨᱚᱥᱟᱥᱚᱱ ᱴᱷᱮᱱ ᱠᱷᱚᱱ ᱱᱤᱱ ᱢᱟᱨᱟᱝ ᱜᱟᱹᱞᱛᱤ ᱟᱹᱠᱷᱤᱨ ᱦᱩᱭᱱᱟ ᱪᱮᱠᱟᱛᱮ? ᱱᱤᱱ ᱢᱟᱨᱟᱝ ᱜᱟᱹᱞᱛᱤ ᱟᱹᱠᱷᱤᱨ ᱦᱩᱭᱱᱟ ᱪᱮᱠᱟᱛᱮ? ᱪᱮᱫᱟᱜ ᱥᱮ ᱱᱚᱝᱠᱟᱱᱟᱜ ᱜᱟᱹᱞᱛᱤ ᱫᱚ ᱯᱩᱞᱤᱥ ᱯᱨᱚᱥᱟᱥᱚᱱ ᱴᱷᱮᱱ ᱛᱷᱚᱲᱟ ᱜᱟᱱ ᱠᱚᱢ ᱦᱩᱭᱩᱜ ᱨᱮᱱᱟᱜ ᱪᱟᱱᱥ ᱛᱟᱦᱮᱱ ᱠᱟᱱᱟ, ᱞᱮᱠᱤᱱ ᱩᱱᱠᱩ ᱦᱚᱸ ᱩᱱ ᱨᱮᱠᱚ ᱢᱮᱱ ᱠᱮᱫᱟ ᱠᱤ ᱱᱩᱭ ᱠᱟᱱ ᱜᱮᱭᱟᱭ, ᱟᱨ ᱱᱩᱠᱩ ᱚᱲᱟᱜ ᱦᱚᱲ ᱠᱚ ᱢᱮᱱ ᱠᱮᱫᱟ ᱵᱟᱝ, ᱟᱞᱮᱨᱮᱱ ᱦᱚᱲ ᱠᱟᱱ ᱜᱮᱭᱟᱭ᱾ ᱟᱨ ᱱᱚᱣᱟ ᱪᱤᱡᱽ ᱧᱮᱞ ᱠᱟᱛᱮ ᱩᱱᱠᱩ ᱫᱚᱠᱚ ᱢᱮᱱ ᱠᱮᱫᱟ, ᱪᱚᱞᱚ ᱴᱷᱤᱠ ᱜᱮᱭᱟ, ᱢᱟᱢᱞᱟ ᱱᱚᱰᱮ ᱜᱮᱵᱚᱱ ᱪᱟᱵᱟᱭᱮᱫᱟ, ᱱᱚᱰᱮ ᱵᱚᱱ ᱛᱚᱯᱟᱭᱮ ᱠᱟᱱᱟ, ᱟᱨ ᱦᱚᱲᱮ ᱧᱟᱢᱮᱱ ᱠᱷᱟᱡ ᱫᱚ ᱡᱚᱛᱚᱣᱟᱜ ᱠᱮᱥ ᱠᱚᱵᱚᱱ ᱪᱟᱵᱟᱭᱮᱫᱟ᱾ ᱞᱮᱠᱤᱱ ᱜᱟᱛᱮ ᱠᱚ, ᱠᱮᱥ ᱫᱚ ᱵᱟᱝ ᱪᱟᱵᱟᱜ ᱨᱮᱱᱟᱜ ᱛᱟᱦᱮᱸ ᱞᱮᱱᱟ᱾ ᱡᱟᱵ ᱱᱚᱰᱮ ᱦᱮᱡ ᱠᱟᱛᱮ ᱤᱱᱴᱟᱨᱵᱷᱤᱭᱩ ᱠᱚ ᱠᱩᱞᱤᱭᱮᱫᱮᱭᱟ ᱠᱤ ᱟᱢ ᱫᱚ ᱚᱠᱟᱨᱮᱢ ᱛᱟᱦᱮᱸ ᱞᱮᱱᱟ, ᱛᱚᱵᱮ ᱞᱟᱹᱭᱫᱟ, ᱤᱧ ᱫᱚ ᱨᱟᱢᱜᱟᱲ ᱤᱧ ᱪᱟᱞᱟᱣ ᱞᱮᱱᱟ᱾ 70 ᱠᱤᱞᱳᱢᱤᱴᱟᱨ ᱡᱷᱟᱹᱞ ᱠᱷᱩᱸᱴᱤ ᱠᱷᱚᱱ ᱨᱟᱢᱜᱟᱲ ᱯᱟᱭᱫᱟᱞ ᱮ ᱦᱮᱡ ᱮᱱᱟ, ᱜᱟᱹᱰᱤ ᱛᱮ ᱦᱮᱡ ᱮᱱᱟ, ᱪᱤᱠᱟ ᱦᱮᱡ ᱮᱱᱟ, ᱠᱷᱩᱫ ᱚᱱᱟ ᱫᱚᱭ ᱞᱟᱹᱭ ᱠᱟᱜᱼᱟ ᱟᱭᱢᱟ ᱜᱟᱱ ᱤᱱᱴᱟᱨᱵᱷᱤᱭᱩ ᱵᱷᱤᱰᱤᱭᱳ ᱨᱮ, ᱟᱯᱮ ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ᱾ ᱟᱫᱚ ᱠᱚ ᱵᱤᱥᱨᱟᱢ ᱢᱩᱱᱰᱟ ᱛᱤᱦᱤᱧ ᱢᱤᱫᱴᱮᱡ ᱜᱚᱡ ᱦᱚᱲ ᱤᱱᱥᱟᱱ, ᱟᱜᱟᱨ ᱢᱟᱱ ᱞᱮᱛᱮ ᱦᱮᱸ ᱠᱤ ᱱᱚᱝᱠᱟ ᱡᱤᱣᱮᱫ ᱨᱩᱣᱟᱹᱲ ᱮᱱᱟᱭ, ᱩᱱᱤᱭᱟᱜ ᱥᱟᱱᱟᱢ ᱠᱨᱤᱭᱟ ᱠᱟᱨᱢ ᱦᱩᱭ ᱪᱩᱠᱟᱹᱣ ᱮᱱᱟ, ᱛᱚ ᱪᱮᱫ ᱟᱵᱚᱣᱟᱜ ᱥᱟᱱᱛᱟᱞ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮ ᱩᱱᱠᱩ ᱫᱩᱵᱟᱨᱟ ᱚᱲᱟᱜ ᱵᱚᱱ ᱵᱚᱞᱚ ᱦᱚᱪᱚ ᱟᱠᱚ ᱠᱟᱱ ᱜᱮᱭᱟ? ᱥᱮ ᱪᱮᱫ ᱠᱚ ᱱᱤᱭᱚᱢ ᱢᱮᱱᱟᱜᱼᱟ ᱜᱟᱛᱮ ᱠᱚ? ᱮᱠᱪᱩᱭᱮᱞ ᱨᱮ ᱱᱚᱣᱟ ᱵᱟᱨᱮᱛᱮ ᱤᱧ ᱫᱚ ᱵᱟᱹᱧ ᱵᱟᱲᱟᱭ ᱛᱟᱵᱚᱱᱟ᱾ ᱡᱟᱦᱟᱸ ᱛᱤᱱᱟᱹᱜ ᱵᱩᱫᱽᱫᱷᱤᱡᱤᱵᱤ ᱦᱚᱲ ᱢᱮᱱᱟᱜ ᱵᱚᱱᱟ, ᱠᱚᱢᱮᱱᱴ ᱨᱮ ᱠᱚᱢᱮᱱᱴ ᱠᱟᱛᱮ ᱞᱟᱹᱭ ᱛᱟᱵᱚᱱ ᱯᱮ ᱠᱤ ᱟᱜᱟᱨ ᱡᱟᱦᱟᱸᱭ ᱤᱱᱥᱟᱱᱟᱜ ᱩᱱᱤ ᱜᱚᱡ ᱢᱚᱱᱮ ᱠᱟᱛᱮ ᱵᱚᱱ ᱛᱚᱯᱟ ᱠᱮᱫᱮᱭᱟ, ᱩᱱᱤᱭᱟᱜ ᱦᱟᱨᱮᱠ ᱪᱤᱡᱽ ᱚᱲᱟᱜ ᱠᱷᱚᱱ ᱵᱚᱱ ᱜᱤᱰᱤ ᱠᱟᱫᱟ, ᱛᱚᱯᱟ ᱜᱤᱰᱤ ᱠᱟᱫᱟ ᱵᱚᱱ, ᱟᱨ ᱩᱱᱤ ᱟᱜᱟᱨ ᱢᱟᱱ ᱞᱮᱛᱮ ᱱᱚᱝᱠᱟᱱᱟᱜ ᱜᱷᱟᱴᱱᱟ ᱟᱜᱟᱨ ᱦᱳ ᱥᱟᱠᱛᱟ ᱦᱮ ᱡᱟᱦᱟᱸ ᱞᱮᱠᱟᱱᱟᱜ ᱢᱤᱥᱴᱮᱠ ᱦᱩᱭ ᱠᱟᱛᱮ ᱱᱚᱝᱠᱟ ᱦᱩᱭᱱᱟ, ᱛᱚ ᱪᱮᱫ ᱩᱱᱤ ᱦᱚᱲ ᱫᱩᱵᱟᱨᱟ ᱚᱲᱟᱜ ᱮ ᱵᱚᱞᱚ ᱫᱟᱲᱮᱭᱟᱜᱼᱟ? ᱟᱜᱟᱨ ᱮ ᱵᱚᱞᱚ ᱫᱟᱲᱮᱭᱟᱜ ᱠᱷᱟᱱ ᱩᱱᱤᱭᱟᱜ ᱠᱳᱭ ᱱᱤᱭᱚᱢ ᱥᱮ ᱡᱟᱦᱟᱸ ᱞᱮᱠᱟᱱᱟᱜ ᱠᱩᱪ ᱢᱮᱱᱟᱜᱼᱟ ᱱᱤᱭᱚᱢ ᱠᱚ ᱟᱵᱚᱣᱟᱜ ᱥᱟᱱᱛᱟᱞ ᱥᱚᱢᱟᱡᱽ ᱨᱮ ᱥᱮ ᱟᱹᱫᱤᱵᱟᱹᱥᱤ ᱥᱚᱢᱟᱡᱽ ᱨᱮ, ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱡᱟᱦᱟᱸ ᱛᱤᱱᱟᱹᱜ ᱵᱩᱫᱽᱫᱷᱤᱡᱤᱵᱤ ᱦᱚᱲ ᱜᱮ ᱢᱮᱱᱟᱜᱼᱟ, ᱟᱯᱮ ᱴᱷᱮᱱ ᱦᱟᱛ ᱡᱳᱲ ᱠᱟᱛᱮ ᱨᱤᱠᱩᱭᱮᱥᱴ ᱢᱮᱱᱟᱜᱼᱟ ᱠᱤ ᱱᱚᱣᱟ ᱪᱤᱡᱽ ᱡᱟᱹᱨᱩᱲ ᱦᱚᱲ ᱯᱮ ᱵᱟᱲᱟᱭ ᱦᱚᱪᱚ ᱵᱚᱱᱟ᱾ ᱜᱟᱛᱮ ᱠᱚ, ᱛᱤᱦᱤᱧ ᱟᱵᱚᱣᱟᱜ ᱥᱚᱢᱟᱡᱽ ᱨᱮ ᱟᱭᱢᱟ ᱞᱮᱠᱟᱱᱟᱜ ᱱᱤᱭᱚᱢ ᱢᱮᱱᱟᱜᱼᱟ, ᱡᱟᱦᱟᱸ ᱫᱚ ᱢᱤᱫ ᱫᱷᱟᱣ ᱦᱩᱭᱱᱟ ᱢᱮᱱᱠᱷᱟᱱ ᱚᱱᱟ ᱫᱚ ᱦᱩᱭᱱᱟ, ᱩᱥᱠᱮ ᱵᱟᱫ ᱚᱱᱟ ᱫᱚ ᱫᱩᱵᱟᱨᱟ ᱚᱱᱟ ᱱᱤᱭᱚᱢ ᱫᱚ ᱵᱟᱵᱚᱱ ᱵᱚᱫᱞᱟ ᱫᱟᱲᱮᱭᱟᱜᱼᱟ᱾ ᱥᱮ ᱱᱚᱝᱠᱟ ᱵᱤᱫᱷᱤ ᱨᱮᱭᱟᱜ ᱵᱤᱫᱷᱟᱱ ᱢᱮᱱᱟᱜᱼᱟ, ᱥᱮ ᱟᱵᱚᱣᱟᱜ ᱥᱟᱱᱛᱟᱲ ᱥᱚᱢᱟᱡᱽ ᱨᱮᱱᱟᱜ ᱨᱩᱞᱥ ᱠᱟᱱᱟ? ᱠᱚᱢᱮᱱᱴ ᱦᱟᱸᱜ ᱞᱟᱹᱭ ᱛᱟᱵᱚᱱ ᱯᱮ ᱜᱟᱛᱮ ᱠᱚ, ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱟ᱾ ᱟᱨ ᱠᱟᱯᱷᱤ ᱤᱱᱴᱟᱨᱮᱥᱴᱤᱝ ᱵᱷᱤᱰᱤᱭᱳ ᱠᱟᱱᱟ, ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ ᱟᱵᱚᱨᱮᱱ ᱥᱟᱱᱛᱟᱲ ᱵᱚᱭᱦᱟ ᱴᱷᱮᱱ, ᱟᱵᱚ ᱥᱟᱱᱛᱟᱲ ᱵᱚᱭᱦᱟ ᱠᱚ ᱵᱟᱲᱟᱭ ᱢᱟ ᱠᱤ ᱠᱷᱩᱴᱤ ᱨᱮ ᱟᱹᱠᱷᱤᱨ ᱪᱮᱫ ᱞᱮᱠᱟᱱᱟᱜ ᱜᱷᱟᱴᱱᱟ ᱦᱩᱭᱱᱟ, ᱢᱤᱫᱴᱮᱡ ᱜᱚᱡ ᱠᱟᱱ ᱤᱱᱥᱟᱱ ᱪᱮᱠᱟᱛᱮ ᱡᱤᱣᱮᱫ ᱨᱩᱣᱟᱹᱲ ᱮᱱᱟ ᱟᱨ ᱩᱱᱤ ᱪᱮᱠᱟᱛᱮ ᱟᱨᱦᱚᱸ ᱟᱭᱟᱜ ᱟᱛᱳᱭ ᱦᱮᱡ ᱨᱩᱣᱟᱹᱲ ᱮᱱᱟ᱾ ᱱᱚᱣᱟ ᱯᱩᱨᱟᱹ ᱵᱷᱤᱰᱤᱭᱳ ᱯᱮ ᱧᱮᱞᱟ, ᱛᱟᱵᱤ ᱯᱮ ᱵᱟᱲᱟᱭ ᱫᱟᱲᱮᱭᱟᱜᱼᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ, ᱟᱨ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ᱾ ᱜᱟᱛᱮ ᱠᱚ, ᱛᱤᱦᱤᱧᱟᱜ ᱵᱷᱤᱰᱤᱭᱳ ᱫᱚ ᱟᱹᱰᱤ ᱜᱮ ᱤᱱᱴᱟᱨᱮᱥᱴᱤᱝ ᱟᱨ ᱛᱟᱦᱮᱸ ᱞᱮᱱ ᱛᱟᱵᱚᱱᱟ, ᱟᱨ ᱟᱹᱰᱤ ᱜᱮ ᱱᱟᱯᱟᱭ ᱱᱟᱯᱟᱭ ᱵᱷᱤᱰᱤᱭᱳ ᱟᱵᱚᱣᱟᱜ ᱪᱮᱱᱮᱞ ᱨᱮ ᱟᱯᱞᱳᱰᱚᱜ ᱠᱟᱱᱟ᱾ ᱡᱟᱦᱟᱸ ᱞᱮᱠᱟᱱᱟᱜ ᱠᱳᱭ ᱵᱷᱤ ᱢᱚᱛᱞᱚᱵ ᱢᱚᱡᱽ ᱵᱷᱤᱰᱤᱭᱳ ᱜᱮᱯᱮ ᱧᱟᱢᱟ, ᱡᱟᱦᱟᱸ ᱠᱷᱚᱱ ᱡᱟᱦᱟᱱᱟᱜ ᱪᱮᱫ ᱨᱮᱱᱟᱜ ᱥᱚᱢᱵᱷᱟᱵᱚᱱᱟ ᱢᱮᱱᱟᱜᱼᱟ, ᱚᱱᱠᱟᱱᱟᱜ ᱵᱷᱤᱰᱤᱭᱳ ᱜᱮ ᱟᱵᱚᱣᱟᱜ ᱪᱮᱱᱮᱞ ᱨᱮᱫᱚ ᱵᱚᱱ ᱧᱟᱢᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱯᱮ ᱢᱮᱱᱟ ᱠᱤ ᱱᱚᱣᱟ ᱵᱷᱤᱰᱤᱭᱳ ᱠᱷᱚᱱ ᱪᱮᱫ ᱨᱮᱱᱟᱜ ᱪᱮᱫ ᱢᱮᱱᱟᱜᱼᱟ? ᱜᱟᱛᱮ ᱠᱚ, ᱟᱵᱚᱣᱟᱜ ᱥᱚᱢᱟᱡᱽ ᱨᱮ ᱟᱭᱢᱟ ᱜᱟᱱ ᱱᱤᱭᱚᱢ ᱢᱮᱱᱟᱜᱼᱟ, ᱡᱟᱦᱟᱸ ᱫᱚ ᱢᱤᱫ ᱫᱷᱟᱣ ᱱᱤᱭᱚᱢ ᱦᱩᱭᱱᱟ, ᱢᱮᱱᱠᱷᱟᱱ ᱫᱩᱵᱟᱨᱟ ᱚᱱᱟ ᱱᱤᱭᱚᱢ ᱵᱟᱵᱚᱱ ᱱᱤᱭᱚᱢ ᱛᱟᱦᱮᱱᱟ᱾ ᱟᱜᱟᱨ ᱱᱚᱣᱟ ᱜᱮ ᱱᱚᱣᱟ ᱵᱷᱤᱰᱤᱭᱳ ᱨᱮᱵᱚᱱ ᱪᱮᱫ ᱠᱮᱫᱟ ᱠᱤ ᱟᱜᱟᱨ ᱡᱟᱦᱟᱸᱭ ᱦᱚᱲ ᱢᱟᱱᱮ ᱫᱚ ᱱᱚᱝᱠᱟ ᱢᱤᱥᱤᱝ ᱠᱟᱱᱟᱭ, ᱢᱮᱱᱠᱷᱟᱱ ᱩᱱᱤ ᱯᱩᱞᱤᱥ ᱠᱚᱢᱯᱞᱮᱱ ᱵᱚᱱ ᱮᱢᱟ, ᱯᱩᱞᱤᱥ ᱠᱚᱢᱯᱞᱮᱱ ᱮᱢ ᱠᱟᱛᱮ ᱵᱟᱫ ᱩᱱᱤ ᱦᱚᱲ ᱠᱟᱱᱟᱭ ᱥᱮ ᱵᱟᱝ ᱠᱟᱱᱟᱭ, ᱟᱜᱟᱨ ᱩᱱᱤᱭᱟᱜ ᱜᱚᱡ ᱦᱚᱲᱢᱚ ᱦᱚᱸ ᱧᱟᱢᱚᱜ ᱠᱟᱱᱟ, ᱛᱚ ᱚᱱᱟ ᱯᱩᱨᱟᱹ ᱵᱷᱮᱨᱤᱯᱷᱟᱭ ᱠᱟᱛᱮ ᱩᱱᱤ ᱫᱚ ᱢᱚᱛᱞᱚᱵ ᱱᱚᱝᱠᱟ ᱩᱱᱤᱭᱟᱜ ᱡᱟᱦᱟᱸ ᱠᱨᱤᱭᱟ ᱠᱚᱨᱢ ᱦᱩᱭᱩᱜ ᱠᱟᱱᱟ, ᱚᱱᱟ ᱠᱟᱹᱢᱤ ᱪᱟᱹᱦᱤ᱾ ᱩᱥᱠᱮ ᱵᱟᱫ ᱜᱮ ᱞᱟᱦᱟ ᱥᱮᱫ ᱫᱚ᱾ ᱵᱟᱹᱠᱤ ᱛᱤᱦᱤᱧ ᱡᱮᱞᱮᱠᱟ ᱢᱤᱥᱴᱮᱠ ᱦᱩᱭᱱᱟ, ᱪᱷᱟᱱ ᱫᱚ ᱯᱨᱚᱥᱟᱥᱚᱱ ᱠᱷᱚᱱ ᱦᱩᱭᱮᱱ, ᱩᱱᱠᱩ ᱡᱟᱦᱟᱸᱭ ᱚᱲᱟᱜ ᱦᱚᱲ ᱠᱚ ᱛᱟᱦᱮᱸ ᱞᱮᱱᱟ, ᱩᱱᱠᱩ ᱢᱟᱛᱚ ᱢᱤᱥᱴᱮᱠ ᱦᱩᱭᱩᱜ ᱜᱮᱭᱟ, ᱪᱮᱫᱟᱜ ᱥᱮ ᱩᱱᱠᱩ ᱫᱚ ᱟᱹᱰᱤ ᱫᱩᱠ ᱨᱮᱠᱚ ᱛᱟᱦᱮᱸ ᱞᱮᱱᱟ, ᱟᱨ ᱫᱩᱠ ᱨᱮ ᱠᱟᱵᱷᱤ ᱠᱟᱵᱷᱟᱨ ᱫᱤᱢᱟᱜᱽ ᱦᱚᱸ ᱩᱱᱟᱹᱜ ᱡᱟᱹᱥᱛᱤ ᱵᱟᱭ ᱠᱟᱢ ᱛᱟᱦᱮᱱᱟ᱾ ᱛᱚ ᱢᱮ ᱵᱤ ᱡᱟᱦᱟᱸ ᱟᱛᱳ ᱨᱮᱱ ᱦᱚᱲ ᱠᱚ ᱛᱟᱦᱮᱸ ᱞᱮᱱᱟ, ᱩᱱᱠᱩ ᱦᱚᱸ ᱩᱱᱟᱹᱜ ᱡᱟᱹᱥᱛᱤ ᱥᱟᱭᱟᱫ ᱵᱟᱠᱚ ᱫᱷᱮᱭᱟᱱ ᱞᱮᱫᱟ, ᱟᱨ ᱢᱤᱥᱴᱮᱠ ᱦᱩᱭᱱᱟ, ᱟᱨ ᱟᱹᱰᱤ ᱢᱟᱨᱟᱝ ᱢᱤᱥᱴᱮᱠ ᱦᱩᱭᱱᱟ, ᱡᱟᱦᱟᱸᱛᱮ ᱛᱤᱦᱤᱧ ᱢᱤᱫᱴᱮᱡ ᱚᱱᱠᱟᱱᱤᱡ ᱦᱚᱲ ᱠᱚ ᱚᱸᱰᱮ ᱠᱚ ᱛᱚᱯᱟ ᱠᱮᱫᱮᱭᱟ, ᱡᱟᱦᱟᱸᱭ ᱫᱚ ᱥᱟᱭᱟᱫ ᱵᱟᱲᱟᱭ ᱦᱚᱸ ᱵᱟᱠᱚ ᱵᱟᱲᱟᱭᱟ᱾ ᱠᱷᱮᱨ ᱜᱟᱛᱮ ᱠᱚ, ᱡᱚ ᱵᱷᱤ ᱱᱚᱣᱟ ᱵᱷᱤᱰᱤᱭᱳ ᱨᱮ ᱠᱚᱢᱮᱱᱴ ᱨᱮ ᱢᱮᱱᱟᱜ ᱛᱟᱯᱮᱭᱟ, ᱠᱚᱢᱮᱱᱴ ᱯᱮ, ᱟᱨ ᱟᱵᱚᱣᱟᱜ ᱪᱮᱱᱮᱞ ᱵᱟᱯᱮ ᱥᱟᱵᱥᱠᱨᱟᱭᱤᱵ ᱠᱷᱟᱱ ᱡᱚᱞᱫᱤ ᱥᱟᱵᱥᱠᱨᱟᱭᱤᱵ ᱛᱟᱵᱚᱱ ᱯᱮ, ᱟᱨ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱮᱠᱫᱚᱢ ᱡᱚᱵᱚᱨᱡᱚᱥᱛ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ ᱜᱟᱛᱮ ᱠᱚ᱾ ᱡᱚᱦᱟᱨ᱾